ᱮᱱᱠᱷᱟᱱ ᱫᱚ ᱱᱟᱦᱟᱜ ᱵᱚᱱ ᱪᱮᱫ ᱞᱮᱠᱟ? ᱟᱢᱟᱜ ᱡᱚᱱ ᱠᱷᱚᱱ᱾ ᱤᱧᱟᱹᱜ ᱡᱚᱱ? ᱦᱳᱭ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱠᱮᱢᱨᱟᱢᱮᱱ ᱦᱚᱪᱚ ᱠᱟᱫᱮᱭᱟᱹᱧ ᱫᱤᱫᱤ ᱛᱤᱠᱤᱱ, ᱱᱩᱠᱤᱱ ᱫᱚ ᱱᱟᱦᱟᱜ ᱟᱵᱚᱨᱮᱱ ᱫᱤᱫᱤ ᱛᱤᱠᱤᱱ ᱠᱟᱱᱟ ᱠᱤᱱ, ᱦᱳᱭ ᱥᱮ᱾ ᱟᱨ ᱦᱚᱞᱟᱱᱟᱜ ᱵᱷᱤᱰᱤᱭᱳ ᱨᱮ ᱡᱟᱦᱟᱸ ᱵᱟᱯᱮ ᱧᱮᱞ ᱠᱮᱜᱼᱟ, ᱡᱮ ᱦᱟᱱᱮ ᱫᱟᱵᱟᱝ ᱪᱚᱥᱢᱟ ᱦᱚᱨᱚᱜ ᱠᱟᱛᱮ ᱠᱚᱧ ᱪᱤᱠᱟᱹ ᱫᱮᱠᱷᱟᱣᱟᱫ ᱯᱮ ᱤᱧ ᱫᱚ, ᱪᱚᱥᱢᱟ ᱢᱮᱫ ᱨᱮ ᱨᱩᱠᱩᱲᱮᱢ ᱵᱩᱡᱷᱟᱹᱣᱟ, ᱚᱱᱟ ᱥᱮᱨᱮᱧ ᱠᱚᱨᱮ ᱡᱟᱦᱟᱸ᱾ ᱟᱫᱚ ᱮᱠᱪᱩᱭᱮᱞᱤ ᱚᱱᱟ ᱫᱚ ᱚᱸᱰᱮ ᱠᱚ ᱫᱚᱦᱚ ᱞᱟᱜ ᱛᱟᱦᱮᱸᱫ ᱥᱮ, ᱚᱱᱟᱜᱮ, ᱚᱱᱟ ᱫᱚ ᱦᱚᱨᱚᱜ ᱵᱟᱲᱟ ᱠᱟᱛᱮ ᱟᱯᱮ ᱠᱚᱧ ᱠᱩᱞᱤ ᱵᱟᱲᱟ ᱠᱮᱫ ᱯᱮᱭᱟ ᱡᱮ ᱪᱮᱫ ᱞᱮᱠᱟ ᱚᱱᱟ ᱫᱟᱵᱟᱝ ᱪᱚᱥᱢᱟ ᱦᱚᱨᱚᱜ ᱠᱟᱛᱮ ᱪᱮᱫ ᱞᱮᱠᱟ ᱧᱮᱧᱮᱞ ᱠᱟᱱ ᱛᱟᱦᱮᱸᱫ᱾ ᱯᱟᱣᱟᱨ ᱪᱚᱥᱢᱟ ᱛᱤᱧ ᱫᱚ ᱱᱚᱜᱼᱚᱭ ᱟᱹᱱᱤᱡ ᱱᱟᱦᱟᱜ 2.5 ᱱᱟᱦᱟᱜ ᱛᱤᱧ ᱢᱮᱱᱟᱜ ᱟᱹᱱᱤᱡ ᱵᱷᱤᱡᱚᱱ᱾ ᱟᱨ ᱱᱚᱜᱼᱚᱭ ᱱᱤᱡ ᱱᱟᱣᱟ ᱪᱚᱥᱢᱟ, ᱯᱟᱣᱟᱨ ᱪᱚᱥᱢᱟ, ᱱᱚᱜᱼᱚᱭ ᱱᱤᱡ ᱱᱚᱜᱼᱚ ᱱᱟᱧ ᱟᱹᱜᱩ ᱟᱠᱟᱫᱼᱟ ᱱᱟᱦᱟᱜ᱾ ᱜᱞᱟᱥ ᱛᱮᱫ ᱫᱚ ᱵᱞᱩ ᱵᱞᱩ ᱫᱷᱟᱨᱟ ᱧᱮᱞᱚᱜ ᱠᱟᱱᱟ ᱱᱤᱭᱟᱹ ᱫᱷᱟᱣ ᱫᱚ, ᱢᱟᱲᱟᱝ ᱫᱚ ᱦᱳᱣᱟᱭᱤᱴ ᱜᱮ ᱛᱟᱦᱮᱸ ᱠᱟᱱ ᱛᱟᱦᱮᱸᱫ᱾ ᱪᱮᱞᱮ, ᱢᱟ ᱱᱤᱛᱚᱜ ᱞᱟᱹᱭ ᱛᱟᱵᱚᱱ ᱯᱮ, ᱱᱚᱣᱟ ᱱᱟᱣᱟ ᱯᱟᱣᱟᱨ ᱪᱚᱥᱢᱟ ᱛᱮ ᱪᱮᱫ ᱞᱮᱠᱟᱧ ᱧᱮᱞᱚᱜ ᱠᱟᱱᱟ? ᱟᱨ ᱢᱤᱫᱴᱮᱱ ᱠᱟᱛᱷᱟᱧ ᱞᱟᱹᱭᱟ ᱱᱚᱰᱮ, ᱱᱚᱜᱼᱚ ᱱᱟ ᱡᱚ ᱢᱟᱨᱮᱱᱟᱜ ᱢᱟᱲᱟᱝᱟᱜ ᱱᱟᱦᱟᱜ, ᱱᱚᱜᱼᱚ ᱱᱟ ᱪᱚᱥᱢᱟ ᱛᱮᱫᱚ, ᱚᱱᱟ ᱫᱚ ᱟᱹᱰᱤ ᱜᱮ ᱤᱭᱟᱹ ᱜᱮᱭᱟ, ᱢᱟᱱᱮ ᱪᱤᱯᱟ ᱫᱷᱟᱨᱟ ᱜᱮᱭᱟ᱾ ᱱᱚᱜᱼᱚ ᱱᱚᱣᱟ ᱯᱷᱨᱮᱢ ᱛᱮᱫ ᱟᱹᱰᱤ ᱪᱤᱯᱟ ᱦᱟ᱾ ᱟᱨ ᱱᱚᱣᱟ ᱦᱚᱨᱚᱜ ᱞᱮᱠᱷᱟᱱ ᱫᱚ ᱱᱚᱜᱼᱚ ᱱᱚᱝᱠᱟ ᱛᱮᱫᱚᱧ ᱫᱟᱜᱚᱜ ᱠᱟᱱ ᱛᱟᱦᱮᱸᱫ᱾ ᱛᱚ ᱱᱚᱜᱼᱚ ᱱᱚᱣᱟ ᱫᱚ ᱟᱹᱰᱤ ᱪᱚᱨᱚᱠ, ᱱᱚᱰᱮ ᱫᱚ ᱤᱭᱟᱹ ᱫᱷᱟᱨᱟ ᱜᱮᱭᱟ, ᱥᱟᱦᱟ ᱧᱚᱜ ᱜᱮᱭᱟ, ᱵᱟᱝ ᱫᱟᱜᱚᱜᱼᱟ ᱱᱚᱣᱟ ᱫᱚ᱾ ᱪᱮᱫᱟᱜ ᱥᱮ ᱱᱚᱣᱟ ᱤᱧᱟᱹᱜ ᱡᱚᱦᱟ ᱡᱚ ᱱᱚᱣᱟ ᱥᱠᱤᱱ ᱟᱨ ᱱᱚᱜᱼᱚ ᱱᱟ ᱯᱷᱨᱮᱢ ᱫᱚ ᱞᱟᱴᱷᱟ ᱠᱟᱛᱮ ᱫᱚ ᱵᱟᱝ ᱛᱟᱦᱮᱱ ᱠᱟᱱᱟ᱾ ᱢᱟ ᱱᱟᱦᱟᱜ ᱧᱮᱞ ᱯᱮ, ᱱᱚᱜᱼᱚ ᱱᱚᱣᱟ ᱫᱚ ᱱᱚᱝᱠᱟ ᱛᱩᱞ ᱠᱟᱛᱮ ᱜᱮ ᱛᱟᱦᱮᱸ ᱠᱚᱜ ᱠᱟᱱᱟ᱾ ᱟᱨ ᱱᱚᱜᱼᱚ ᱱᱟ ᱪᱚᱥᱢᱟ ᱡᱮᱛᱮ ᱵᱮᱲᱮᱧ ᱦᱚᱨᱚᱜᱮᱜᱼᱟ, ᱱᱚᱣᱟ ᱫᱚ ᱯᱩᱨᱟᱹ ᱱᱚᱰᱮ ᱜᱟᱹᱰᱭᱟᱹᱣ ᱠᱟᱛᱮ ᱛᱟᱦᱮᱸ ᱠᱚᱜ ᱠᱟᱱᱟ, ᱡᱟᱦᱟᱸ ᱯᱷᱚᱲᱚ ᱨᱮ ᱱᱚᱰᱮ ᱤᱧ ᱫᱟᱜᱚᱜ ᱠᱟᱱ ᱛᱤᱧ ᱛᱟᱦᱮᱸᱫ᱾ ᱟᱨ ᱱᱚᱜᱼᱚ ᱱᱟ ᱜᱮ ᱛᱟᱦᱮᱸ ᱠᱟᱱ ᱛᱟᱦᱮᱸᱫ᱾ ᱠᱷᱚᱡᱟᱜ ᱫᱚ ᱱᱩᱭ ᱫᱚ ᱛᱟᱦᱮᱸᱭᱮᱱᱟ ᱰᱚᱵᱟ ᱨᱮ, ᱟᱨ ᱱᱩᱭ ᱫᱚ ᱱᱟᱦᱟᱜ ᱤᱧᱟᱹᱜ ᱢᱮᱫ ᱨᱮ ᱵᱟᱝᱟ, ᱢᱟᱱᱮ ᱪᱤᱠᱟᱹ ᱟᱠᱟ ᱠᱤᱫᱤᱧᱚᱜᱼᱟ ᱥᱮ᱾ ᱛᱮᱦᱮᱧ ᱫᱚ ᱟᱢᱟᱡᱚᱱ ᱠᱷᱚᱱ ᱞᱮ ᱚᱰᱟᱨ ᱞᱮᱜᱼᱟ ᱱᱟᱣᱟ ᱜᱷᱚᱱᱴᱟ᱾ ᱟᱢᱟᱡᱚᱱ ᱫᱚ ᱵᱟᱝ, ᱟᱢᱟᱜ ᱡᱚᱱ᱾ ᱟᱢᱟᱡᱚᱱ? ᱟᱢᱟᱜ ᱡᱚᱱ᱾ ᱟᱢᱟᱜ ᱡᱚᱱ? ᱟᱢᱟᱜ ᱡᱚᱱ ᱠᱷᱚᱱ ᱞᱮ ᱚᱰᱟᱨ ᱞᱮᱫ ᱛᱟᱦᱮᱸᱫ᱾ ᱤᱧᱟᱹᱜ ᱡᱚᱱ ᱠᱷᱚᱱᱟᱜ? ᱟᱢᱟᱜ ᱡᱚᱱ ᱠᱷᱚᱱ᱾ ᱤᱧᱟᱹᱜ ᱡᱚᱱ? ᱦᱳᱭ, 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 ᱜᱚᱴᱮᱡ, ᱛᱤᱱᱟᱹᱜ ᱪᱮᱦᱨᱟ, ᱛᱤᱱᱟᱹᱜ ᱱᱟᱯᱟᱭᱟᱜ ᱛᱟᱞᱮ ᱱᱚᱜᱼᱚᱭ᱾ ᱢᱟᱥᱮ ᱥᱟᱱᱟᱢ ᱠᱚ ᱵᱚᱭᱦᱟ ᱠᱚᱜᱮ ᱧᱮᱞ ᱛᱟᱞᱮ ᱯᱮ᱾ ᱟᱨ ᱠᱚᱢᱮᱱᱴ ᱨᱮ ᱱᱟᱦᱟᱜ ᱞᱟᱹᱭ ᱯᱮ ᱛᱤᱱᱟᱹᱜ ᱯᱷᱨᱮᱥ ᱟᱠᱟᱱᱟ ᱥᱮ᱾ ᱠᱚᱢᱮᱱᱴ ᱛᱟᱞᱮ ᱯᱮ, ᱵᱟᱯᱮ ᱠᱩᱥᱤᱭᱟᱜ ᱠᱷᱟᱱ ᱫᱚ ᱦᱤᱱᱟᱹᱥᱛᱟ ᱠᱟᱞᱮ ᱯᱮ᱾ ᱚᱱᱟ ᱫᱚ ᱦᱤᱱᱟᱹᱥᱛᱟ ᱠᱟᱞᱮ ᱯᱮ᱾ ᱠᱚᱢᱮᱱᱴ ᱫᱚ ᱟᱞᱮ ᱠᱚᱢᱮᱱᱴ᱾ ᱛᱤᱱᱟᱹᱜ ᱜᱚᱴᱮᱡ ᱢᱮᱱ ᱠᱮᱜᱼᱟ? 695᱾ 695? ᱦᱮᱸ᱾ ᱦᱳᱭ ᱛᱚ᱾ ᱟᱨ ᱜᱟᱛᱮ ᱠᱚ ᱧᱮᱞ ᱯᱮ, ᱫᱤᱱ ᱜᱮ ᱨᱩᱢ ᱵᱷᱤᱛᱨᱤ ᱨᱮ ᱵᱷᱤᱰᱤᱭᱳᱧ ᱵᱮᱱᱟᱣᱟ᱾ ᱛᱮᱦᱮᱧ ᱫᱚ ᱯᱩᱨᱟᱹ ᱵᱟᱦᱨᱮ ᱛᱮ ᱛᱟᱵᱚᱱᱤᱧ ᱚᱰᱚᱠ ᱟᱠᱟᱱᱟ᱾ ᱟᱨ ᱱᱚᱜᱼᱚ ᱱᱚᱝᱠᱟ ᱟᱞᱮ ᱥᱮᱫᱟᱜ ᱫᱤᱥᱚᱢ ᱫᱚ ᱧᱮᱞᱚᱜ ᱠᱟᱱᱟ᱾ ᱯᱚᱞᱚᱥᱛᱚᱨᱟ ᱦᱚᱸ ᱵᱟᱞᱮ ᱯᱚᱞᱚᱥᱛᱚᱨᱟ ᱟᱠᱟᱜᱼᱟ᱾ ᱯᱩᱨᱟᱹ, ᱢᱟᱱᱮ, ᱪᱮᱫ ᱠᱚ ᱞᱟᱹᱭᱟ, ᱤᱴᱟᱹ ᱛᱮᱜᱮ ᱞᱮ ᱠᱟᱸᱛ ᱟᱠᱟᱜᱼᱟ ᱞᱮ᱾ ᱦᱮᱸ, ᱱᱚᱣᱟ ᱫᱚ ᱱᱟᱦᱟᱜ ᱠᱳᱱᱳ ᱪᱮᱫ ᱞᱳᱦᱟ ᱛᱮᱫᱚ ᱵᱟᱭ ᱵᱮᱱᱟᱣ ᱟᱠᱟᱱᱟ᱾ ᱱᱚᱣᱟ ᱫᱚ ᱱᱟᱦᱟᱜ ᱚᱱᱟ ᱯᱷᱟᱭᱵᱟᱨ ᱯᱟᱭᱤᱯ ᱠᱟᱱᱟ, ᱵᱟᱪᱮ ᱛᱮᱧᱟᱝ? ᱯᱟᱭᱤᱯ ᱠᱟᱱᱟ᱾ ᱱᱚᱣᱟ ᱫᱚ ᱱᱟᱦᱟᱜ ᱯᱟᱭᱤᱯ ᱛᱮᱠᱚ ᱵᱮᱱᱟᱣ ᱟᱠᱟᱫᱼᱟ᱾ ᱟᱨ ᱱᱚᱝᱠᱟᱱ ᱪᱮᱭᱟᱨ ᱫᱚ ᱱᱟᱦᱟᱜ ᱢᱟᱨᱠᱮᱴ ᱠᱚᱨᱮ ᱫᱚ ᱵᱟᱝ ᱧᱟᱢᱚᱜᱚᱜᱼᱟ᱾ ᱱᱚᱣᱟ ᱫᱚ ᱠᱷᱩᱫ ᱵᱮᱱᱟᱣ ᱦᱩᱭ ᱟᱠᱟᱱᱟ᱾ ᱟᱨ ᱩᱱᱠᱤᱱ ᱢᱤᱥᱛᱨᱤ ᱛᱤᱠᱤᱱ ᱱᱟᱦᱟᱜ ᱵᱚᱱ ᱠᱩᱞᱤ ᱠᱤᱱᱟ ᱪᱮᱫ ᱞᱮᱠᱟ ᱠᱤᱱ ᱵᱮᱱᱟᱣ ᱟᱠᱟᱫᱼᱟ ᱟᱨ ᱱᱚᱣᱟ ᱟᱭᱰᱤᱭᱟ ᱚᱠᱟ ᱠᱷᱚᱱᱟᱜ ᱠᱤᱱ ᱧᱟᱢ ᱠᱮᱜᱼᱟ᱾ ᱠᱩᱞᱤ ᱧᱚᱜ ᱠᱤᱱᱟ ᱵᱚᱱ, ᱦᱳᱭ᱾ ᱫᱮᱞᱟ, ᱩᱱᱠᱤᱱ᱾ ᱤᱧ ᱫᱚ ᱟᱞᱚᱢ ᱠᱩᱞᱤᱧᱟ᱾ ᱱᱩᱠᱤᱱ ᱱᱚᱰᱮ ᱢᱤᱥᱛᱨᱤ ᱛᱤᱠᱤᱱ ᱫᱚ, ᱟᱨ ᱩᱱᱤ ᱢᱤᱥᱛᱨᱤ ᱫᱚ ᱡᱟᱦᱟᱸᱭ ᱫᱚ ᱵᱟᱝ ᱠᱟᱱᱟᱭ, ᱤᱧ ᱛᱮᱧᱟᱝ ᱦᱚᱲ ᱜᱮ᱾ ᱟᱫᱚ ᱦᱟᱯᱮ ᱥᱮ, ᱮᱱᱦᱚᱸ ᱜᱮ ᱱᱩᱭ ᱟᱹᱰᱤ ᱠᱚᱲᱟ ᱱᱚᱰᱮ ᱠᱟᱹᱢᱤ ᱠᱟᱱᱟᱭ ᱱᱟᱦᱟᱜ, ᱟᱹᱰᱤ ᱵᱤᱡᱤ ᱨᱮᱜᱮ ᱢᱮᱱᱟᱭ ᱟᱠᱟᱫᱮ᱾ ᱟᱫᱚ ᱵᱚᱱ ᱠᱩᱞᱤ ᱜᱮᱞᱟᱭᱟ ᱵᱚᱱ, ᱡᱩᱫᱤ ᱴᱟᱭᱤᱢ ᱠᱚ ᱦᱩᱭᱩᱜᱼᱟ ᱢᱮᱱᱠᱷᱟᱱ ᱫᱚ ᱱᱟᱦᱟᱜ ᱵᱚᱱ ᱪᱮᱫ ᱞᱮᱠᱟᱭ ᱵᱮᱱᱟᱣ ᱟᱠᱟᱫ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱫᱩᱠ ᱫᱚ ᱵᱟᱝᱟ, ᱟᱨ ᱛᱮᱧᱟᱝ ᱛᱟᱹᱠᱤᱱ ᱞᱟᱡᱟᱣ ᱮᱱᱟ ᱠᱤᱱ, ᱢᱮᱱᱮᱫᱼᱟ ᱠᱤᱱ, "ᱚᱠᱟᱨᱮ ᱱᱚᱰᱮᱢ ᱵᱷᱤᱰᱤᱭᱳ ᱵᱟᱲᱟᱧ ᱠᱟᱱᱟ ᱱᱟᱦᱟᱜ?" ᱚᱱᱟ ᱠᱷᱟᱹᱛᱤᱨ ᱮ ᱢᱮᱱᱮᱫᱼᱟ, "ᱤᱧ ᱠᱚᱫᱚ ᱟᱞᱚᱢ ᱫᱮᱠᱷᱟᱣ ᱵᱟᱲᱟᱧᱟ᱾" ᱟᱫᱚ ᱫᱟᱹᱲ ᱠᱮᱜᱼᱟᱭ᱾ ᱪᱮᱥᱴᱟ ᱞᱟᱜ ᱜᱮ ᱛᱟᱦᱮᱸᱫ ᱤᱧ ᱞᱟᱹᱭ ᱦᱚᱪᱚᱭᱟᱹᱧ ᱦᱩᱱᱟᱹᱝ ᱵᱟᱨ ᱯᱮ ᱯᱚᱫ, ᱚᱱᱟ ᱪᱮᱭᱟᱨ ᱪᱮᱫ ᱞᱮᱠᱟ ᱵᱮᱱᱟᱣ ᱠᱮᱜᱼᱟᱭ ᱟᱨ ᱚᱠᱟ ᱠᱷᱚᱱᱟᱜ ᱚᱱᱟ ᱟᱭᱰᱤᱭᱟ ᱧᱟᱢ ᱠᱮᱜᱼᱟᱭ᱾ ᱟᱫᱚ ᱵᱟᱭ ᱞᱟᱹᱭ ᱞᱟᱜᱼᱟ, ᱞᱟᱡᱟᱣ ᱮᱱᱟᱭ, ᱪᱟᱞᱟᱣ ᱮᱱᱟᱭ᱾ ᱪᱚᱞᱚ, ᱮᱴᱟᱜᱟᱜ ᱵᱚᱱ ᱯᱟᱸᱡᱟ ᱞᱮᱜᱮ, ᱚᱠᱟ ᱥᱮᱱ ᱞᱟᱝ ᱪᱟᱞᱟᱜᱼᱟ? ᱦᱟᱯᱮ, ᱦᱤᱡᱩᱜ ᱯᱮ ᱱᱟᱛᱮ᱾ ᱴᱚᱝᱠᱟ ᱠᱚ ᱢᱮᱱᱟ᱾ ᱦᱟᱯᱮ ᱢᱟ, ᱢᱤᱫᱴᱟᱝ ᱠᱟᱛᱷᱟᱧ ᱞᱟᱹᱭᱟ ᱢᱮᱱᱛᱮ, ᱦᱳᱭ ᱪᱮ? ᱚᱱᱮ, ᱢᱟ ᱨᱚᱲ᱾ ᱢᱟ, ᱟᱨᱟᱢᱵᱚᱭᱮᱱᱟ᱾ ᱵᱟᱵᱟ ᱫᱚ᱾ ᱢᱟ, ᱞᱟᱹᱭ ᱢᱮ᱾ ᱱᱩᱭ᱾ ᱚᱠᱚᱭ ᱱᱩᱭ ᱫᱚ? ᱩᱱᱤ ᱫᱚ ᱚᱠᱚᱭ ᱠᱟᱱᱟᱭ? ᱩᱱᱤ ᱩᱫᱩᱜ ᱮᱢ, ᱚᱠᱚᱭ ᱠᱟᱱᱟᱭ ᱩᱱᱤ? ᱞᱟᱹᱭ ᱢᱮᱥᱮ᱾ ᱚᱠᱚᱭ ᱠᱟᱱᱟᱭ ᱭᱟ? ᱚᱠᱚᱭ? ᱚᱠᱚᱭ? ᱩᱱᱤ ᱚᱠᱚᱭ ᱠᱟᱱᱟᱭ? ᱡᱟᱦᱟᱸ ᱤᱧ ᱟᱭᱳ᱾ ᱟᱢ ᱟᱭᱳ? ᱦᱳᱭ᱾ ᱦᱩᱱᱤ, ᱦᱩᱱᱤ, ᱴᱚᱵᱚ᱾ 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 ᱱᱩᱭ ᱛᱩᱞᱩᱡ ᱧᱮᱞ᱾ ᱤᱭᱟᱹ, ᱦᱟᱯᱮ ᱞᱟᱝ ᱵᱟᱯᱞᱟ ᱞᱟᱝ ᱟᱞᱟᱝ᱾ ᱵᱟᱯᱞᱟ ᱞᱟᱝ ᱱᱚᱰᱮ ᱫᱚ᱾ ᱜᱮᱴ ᱥᱤᱧ ᱢᱮ᱾ ᱜᱮᱴ ᱥᱤᱧ ᱢᱮ᱾ ᱫᱮᱭᱟ, ᱫᱮᱭᱟ, ᱦᱚᱲ ᱠᱚ ᱧᱮᱞᱟᱝᱟ, ᱫᱤᱥᱚᱢ ᱫᱮᱥ ᱦᱚᱲ ᱛᱟᱞᱟ ᱨᱮ᱾ ᱫᱮ, ᱫᱮ, ᱫᱮ᱾ ᱵᱤᱧ ᱤᱛᱩᱫ ᱟᱭᱟ ᱤᱧ ᱜᱮ᱾ ᱭᱟ, ᱢᱟ, ᱚᱠᱟ ᱞᱮᱠᱟᱭᱮᱱᱟ? ᱛᱮᱦᱮᱧ ᱫᱚ ᱟᱢᱟᱡᱚᱱ ᱠᱷᱚᱱ ᱱᱟᱣᱟ ᱜᱷᱚᱱᱴᱟ ᱞᱮ ᱚᱰᱟᱨ ᱞᱮᱫ ᱛᱟᱦᱮᱸᱫ ᱞᱮ, ᱥᱮᱴᱮᱨ ᱟᱠᱟᱱ ᱛᱮ ᱡᱚᱛᱚ ᱦᱚᱲ ᱱᱚᱰᱮ ᱵᱚᱭᱦᱟ ᱠᱚ ᱟᱞᱮ ᱱᱚᱰᱮ ᱞᱮ ᱥᱮᱴᱮᱨ ᱟᱠᱟᱱ ᱛᱮᱞᱮ ᱡᱚᱛᱚ ᱦᱚᱲ ᱞᱮ ᱧᱮᱞᱮᱫᱼᱟ ᱞᱮ ᱛᱤᱱᱟᱹᱜ ᱱᱟᱯᱟᱭᱟ᱾ ᱨᱮᱯᱮᱡ ᱠᱟᱛᱮ ᱞᱮ ᱧᱮᱞᱮᱫᱼᱟ᱾ ᱨᱮᱯᱮᱡ ᱠᱟᱛᱮ ᱞᱮ ᱧᱮᱞᱮᱫᱼᱟ ᱞᱮ, ᱛᱤᱱᱟᱹᱜ ᱨᱟᱹᱥᱠᱟᱹ ᱜᱮ᱾ ᱦᱟᱯᱮ, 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 ᱦᱟᱯᱮ᱾